ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱚᱠᱟᱴᱟᱜ ᱥᱟᱥᱟᱝ ᱵᱟᱹᱴᱤ ᱠᱟᱱᱟ? ᱯᱟᱨᱜᱟᱱᱟ, ᱯᱟᱨᱜᱟᱱᱟ, ᱫᱤᱥᱚᱢ ᱯᱟᱨᱜᱟᱱᱟ ᱛᱟᱦᱮᱸ ᱠᱚᱜ ᱢᱟᱭ᱾ ᱯᱟᱨᱜᱟᱱᱟ, ᱯᱟᱨᱜᱟᱱᱟ, ᱫᱤᱥᱚᱢ ᱯᱟᱨᱜᱟᱱᱟ ᱛᱟᱦᱮᱸ ᱠᱚᱜ ᱢᱟᱭ᱾ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ, ᱡᱤᱛᱠᱟᱹᱨ, ᱡᱤᱛᱠᱟᱹᱨ᱾ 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 ᱦᱤᱡᱩᱜ ᱛᱟᱵᱚᱱ ᱯᱮ, ᱚᱠᱟ ᱞᱮᱠᱟ ᱯᱮ ᱛᱟᱦᱮᱸ ᱠᱟᱱᱟ? ᱮᱱᱟᱝ ᱚᱠᱟ ᱞᱮᱠᱟ ᱯᱮ ᱛᱟᱦᱮᱸ ᱠᱟᱱᱟ, ᱚᱱᱠᱟ ᱜᱮ ᱦᱤᱡᱩᱜ ᱛᱟᱵᱚᱱ᱾ ᱮᱱᱟᱝ ᱪᱮᱫ ᱞᱮᱠᱟ ᱯᱮ ᱛᱟᱦᱮᱸ ᱠᱟᱱᱟ? ᱨᱩᱣᱟᱹᱲ ᱢᱟᱭ, ᱨᱩᱣᱟᱹᱲ ᱢᱟᱭ, ᱨᱩᱣᱟᱹᱲ ᱢᱟᱭ, ᱨᱩᱣᱟᱹᱲ ᱢᱟᱭ᱾ ᱢᱟᱹᱱᱢᱤ ᱡᱤᱣᱤ ᱡᱟᱹᱛᱤ ᱛᱮ ᱡᱟᱱᱟᱢ ᱨᱩᱣᱟᱹᱲ ᱢᱟᱭ, ᱨᱩᱣᱟᱹᱲ ᱢᱟᱭ, ᱨᱩᱣᱟᱹᱲ ᱢᱟᱭ, ᱨᱩᱣᱟᱹᱲ ᱢᱟᱭ᱾ ᱥᱚᱢᱟᱡᱽ ᱡᱟᱹᱛᱤ ᱥᱩᱥᱟᱹᱨ ᱛᱮ ᱫᱷᱟᱹᱨᱛᱤ ᱡᱟᱠᱟᱛ ᱟᱨᱫᱟᱥ ᱠᱚ, ᱵᱚᱸᱜᱟ ᱵᱩᱨᱩ ᱛᱟᱲᱟᱢ ᱰᱟᱦᱟᱨ ᱥᱟᱨ ᱠᱚ᱾ ᱢᱟ, ᱡᱟᱭᱜᱟ ᱯᱮ ᱛᱟᱦᱮᱸ ᱠᱟᱱᱟ, ᱢᱟ᱾ ᱢᱟ, ᱨᱟᱠᱟᱵ ᱯᱮ, ᱨᱟᱠᱟᱵ ᱯᱮ᱾ ᱮᱱᱟᱝ ᱡᱟᱭᱜᱟ ᱯᱮ ᱛᱟᱦᱮᱸ ᱠᱟᱱᱟ, ᱚᱱᱠᱟ ᱜᱮ᱾ ᱛᱟᱲᱟᱢ ᱰᱟᱦᱟᱨ ᱥᱟᱨ ᱠᱚ, ᱥᱟᱹᱜᱩᱱ ᱠᱚ, ᱥᱟᱨ ᱠᱚ, ᱥᱟᱹᱜᱩᱱ ᱠᱚ᱾ ᱥᱤᱧ ᱵᱚᱸᱜᱟ ᱫᱷᱟᱹᱨᱛᱤ ᱫᱷᱟᱯ ᱛᱮ ᱡᱟᱱᱟᱢ ᱨᱩᱣᱟᱹᱲ ᱢᱟᱭ, ᱨᱩᱣᱟᱹᱲ ᱢᱟᱭ᱾ ᱢᱟ, ᱨᱟᱠᱟᱵ ᱯᱮ, ᱨᱟᱠᱟᱵ ᱯᱮ ᱟᱫᱚ᱾ ᱨᱟᱠᱟᱵ ᱯᱮ, ᱨᱟᱠᱟᱵ ᱯᱮ᱾ ᱟᱪᱪᱷᱟ, ᱟᱯᱮ, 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 ᱩᱱᱤ ᱪᱮᱫ ᱮᱢ ᱫᱟᱭ ᱟᱯᱮ? ᱞᱟᱥᱟᱲᱦᱮᱫ ᱜᱮ ᱫᱷᱚᱨᱢᱚ, ᱞᱟᱥᱟᱲᱦᱮᱫ ᱜᱮ, ᱞᱟᱥᱟᱲᱦᱮᱫ ᱜᱮ ᱫᱷᱚᱨᱢᱚ, ᱞᱟᱥᱟᱲᱦᱮᱫ ᱜᱮ᱾ ᱟᱢᱟᱜ ᱢᱟᱭᱟ ᱢᱟᱦᱟᱲᱟ ᱫᱷᱚᱨᱢᱚ ᱞᱟᱥᱟᱲᱦᱮᱫ ᱜᱮ᱾ ᱟᱢᱟᱜ ᱢᱟᱭᱟ ᱢᱟᱦᱟᱲᱟ ᱫᱷᱚᱨᱢᱚ ᱞᱟᱥᱟᱲᱦᱮᱫ ᱜᱮ᱾ ᱥᱮᱨᱢᱟ ᱨᱮᱢᱟ ᱤᱯᱤᱞ ᱮᱸᱜᱮᱞ᱾ ᱥᱮᱨᱢᱟ ᱨᱮᱢᱟ ᱤᱯᱤᱞ ᱮᱸᱜᱮᱞ᱾ ᱵᱚᱸᱜᱟ ᱠᱚ ᱟᱹᱪᱩᱨᱚᱜ᱾ ᱵᱚᱸᱜᱟ ᱠᱚ ᱟᱹᱪᱩᱨᱚᱜ᱾ ᱫᱷᱟᱹᱨᱛᱤ ᱨᱮᱢᱟ᱾ ᱫᱷᱟᱹᱨᱛᱤ ᱨᱮᱢᱟ᱾ ᱢᱟᱹᱱᱢᱤ ᱠᱚ᱾ ᱢᱟᱹᱱᱢᱤ ᱠᱚ᱾ ᱟᱨ ᱡᱤᱣᱤ ᱠᱚ ᱦᱩᱞᱟᱹᱝᱚᱜ᱾ ᱟᱨ ᱡᱤᱣᱤ ᱠᱚ ᱦᱩᱞᱟᱹᱝᱚᱜ᱾ ᱞᱟᱥᱟᱲᱦᱮᱫ ᱜᱮ ᱫᱷᱚᱨᱢᱚ᱾ ᱞᱟᱥᱟᱲᱦᱮᱫ ᱜᱮ ᱫᱷᱚᱨᱢᱚ᱾ ᱞᱟᱥᱟᱲᱦᱮᱫ ᱜᱮ᱾ ᱞᱟᱥᱟᱲᱦᱮᱫ ᱜᱮ᱾ ᱟᱢᱟᱜ ᱢᱟᱭᱟ ᱢᱟᱦᱟᱲᱟ ᱫᱷᱚᱨᱢᱚ᱾ ᱟᱢᱟᱜ ᱢᱟᱭᱟ ᱢᱟᱦᱟᱲᱟ ᱫᱷᱚᱨᱢᱚ᱾ ᱞᱟᱥᱟᱲᱦᱮᱫ ᱜᱮ᱾ ᱞᱟᱥᱟᱲᱦᱮᱫ ᱜᱮ᱾ ᱟᱨ ᱢᱤᱫ ᱞᱟᱭᱤᱱ᱾ ᱟᱢᱟᱜ ᱢᱟᱭᱟ ᱢᱟᱦᱟᱲᱟ ᱫᱟᱲᱮ᱾ ᱟᱢᱟᱜ ᱢᱟᱭᱟ ᱢᱟᱦᱟᱲᱟ ᱫᱟᱲᱮ᱾ ᱡᱤᱣᱤ ᱠᱚ ᱟᱸᱜᱚᱪ ᱢᱟ᱾ ᱡᱤᱣᱤ ᱠᱚ ᱟᱸᱜᱚᱪ ᱢᱟ᱾ ᱚᱱᱟ ᱢᱮᱱᱛᱮ ᱱᱚᱣᱟ ᱚᱣᱟᱝ᱾ ᱚᱱᱟ ᱢᱮᱱᱛᱮ ᱱᱚᱣᱟ ᱚᱣᱟᱝ᱾ ᱱᱚᱝᱠᱟᱢ ᱥᱤᱨᱤᱡᱽ ᱠᱮᱫ᱾ ᱱᱚᱝᱠᱟᱢ ᱥᱤᱨᱤᱡᱽ ᱠᱮᱫ᱾ ᱞᱟᱥᱟᱲᱦᱮᱫ ᱜᱮ ᱫᱷᱚᱨᱢᱚ᱾ ᱞᱟᱥᱟᱲᱦᱮᱫ ᱜᱮ ᱫᱷᱚᱨᱢᱚ᱾ ᱞᱟᱥᱟᱲᱦᱮᱫ ᱜᱮ ᱫᱷᱚᱨᱢᱚ᱾ ᱞᱟᱥᱟᱲᱦᱮᱫ ᱜᱮ ᱫᱷᱚᱨᱢᱚ᱾ ᱟᱢᱟᱜ ᱢᱟᱭᱟ ᱢᱟᱦᱟᱲᱟ ᱫᱷᱚᱨᱢᱚ᱾ ᱟᱢᱟᱜ ᱢᱟᱭᱟ ᱢᱟᱦᱟᱲᱟ ᱫᱷᱚᱨᱢᱚ᱾ ᱞᱟᱥᱟᱲᱦᱮᱫ ᱜᱮ᱾ ᱱᱚᱣᱟ ᱫᱚ ᱵᱮᱛᱠᱩᱸᱫᱽᱨᱤ ᱨᱤᱱᱤᱡ ᱚᱞ ᱤᱱᱰᱤᱭᱟ ᱥᱟᱱᱛᱟᱲ ᱥᱚᱢᱤᱛᱤ ᱯᱨᱮᱥᱤᱰᱮᱱᱴ ᱜᱚᱢᱠᱮ ᱛᱟᱦᱮᱸ ᱠᱟᱱᱟᱭ, ᱩᱱᱤᱭᱟᱜ ᱡᱟᱸᱜᱟ ᱨᱮ ᱱᱚᱣᱟᱧ ᱱᱤᱵᱮᱫᱚᱱ ᱠᱮᱫᱟ᱾ ᱱᱩᱭ ᱞᱟᱹᱜᱤᱫ ᱜᱮ, ᱱᱤᱛᱭᱟᱱᱚᱱᱫᱚ ᱦᱮᱢᱵᱨᱚᱢ ᱜᱚᱢᱠᱮ ᱞᱟᱹᱜᱤᱫ ᱜᱮ ᱤᱧ ᱵᱟᱵᱟ ᱡᱟᱦᱟᱸᱭ ᱚᱞ ᱞᱟᱜᱼᱟ, ᱵᱟᱦᱟ ᱜᱟᱲ ᱠᱩᱦᱩ ᱡᱟᱦᱟᱸᱭ ᱚᱞ ᱞᱟᱜᱼᱟ, ᱚᱱᱟ ᱠᱟᱹᱴᱤᱡ ᱤᱧ ᱞᱟᱹᱭ ᱟᱸᱡᱚᱢ ᱟᱯᱮ ᱠᱟᱱᱟ᱾ ᱵᱟᱹᱧ ᱧᱮᱞ ᱧᱟᱢ ᱢᱮᱭᱟ᱾ ᱵᱟᱹᱧ ᱧᱮᱞ ᱧᱟᱢ ᱢᱮᱭᱟ᱾ ᱜᱩᱱᱛᱤᱧ ᱵᱟᱰᱟᱭ ᱢᱮᱭᱟ᱾ ᱜᱩᱱᱛᱤᱧ ᱵᱟᱰᱟᱭ ᱢᱮᱭᱟ᱾ ᱚᱠᱟ ᱢᱟ ᱯᱷᱮᱰ ᱨᱮᱫᱚᱧ᱾ ᱚᱠᱟ ᱢᱟ ᱯᱷᱮᱰ ᱨᱮᱫᱚᱧ᱾ ᱡᱚᱦᱟᱨ ᱟᱢᱟ᱾ ᱡᱚᱦᱟᱨ ᱟᱢᱟ᱾ ᱵᱟᱹᱱᱩᱜ ᱛᱟᱢᱟ ᱡᱟᱸᱜᱟ᱾ ᱵᱟᱹᱱᱩᱜ ᱛᱟᱢᱟ ᱡᱟᱸᱜᱟ᱾ ᱵᱟᱹᱱᱩᱜ ᱛᱟᱢᱟ ᱰᱟᱸᱰᱟ᱾ ᱵᱟᱹᱱᱩᱜ ᱛᱟᱢᱟ ᱰᱟᱸᱰᱟ᱾ ᱚᱠᱟ ᱢᱟ ᱯᱷᱮᱰ ᱨᱮᱫᱚᱧ᱾ ᱚᱠᱟ ᱢᱟ ᱯᱷᱮᱰ ᱨᱮᱫᱚᱧ᱾ ᱡᱚᱦᱟᱨ ᱟᱢᱟ᱾ ᱡᱚᱦᱟᱨ ᱟᱢᱟ᱾ ᱪᱚᱴᱤᱧ ᱠᱚᱭᱚᱜ ᱢᱟᱥᱮ᱾ ᱪᱚᱴᱤᱧ ᱠᱚᱭᱚᱜ ᱢᱟᱥᱮ᱾ ᱪᱚᱴ ᱦᱚᱸ ᱧᱟᱞᱟᱜ ᱜᱮᱭᱟ᱾ ᱪᱚᱴ ᱦᱚᱸ ᱧᱟᱞᱟᱜ ᱜᱮᱭᱟ᱾ ᱚᱛᱤᱧ ᱠᱚᱭᱚᱜ ᱢᱟᱥᱮ᱾ ᱚᱛᱤᱧ ᱠᱚᱭᱚᱜ ᱢᱟᱥᱮ᱾ ᱚᱛ ᱦᱚᱸ ᱧᱟᱞᱟᱜ ᱜᱮᱭᱟ᱾ ᱚᱛ ᱦᱚᱸ ᱧᱟᱞᱟᱜ ᱜᱮᱭᱟ᱾ ᱵᱟᱹᱧ ᱧᱮᱞ ᱧᱟᱢ ᱢᱮᱭᱟ᱾ ᱵᱟᱹᱧ ᱧᱮᱞ ᱧᱟᱢ ᱢᱮᱭᱟ᱾ ᱜᱩᱱ ᱛᱤᱧ ᱵᱟᱰᱟᱭ ᱢᱮᱭᱟ᱾ ᱜᱩᱱ ᱛᱤᱧ ᱵᱟᱰᱟᱭ ᱢᱮᱭᱟ᱾ ᱚᱠᱟ ᱵᱟ ᱯᱷᱮᱰ ᱨᱮᱫᱚ᱾ ᱚᱠᱟ ᱵᱟ ᱯᱷᱮᱰ ᱨᱮᱫᱚ᱾ ᱡᱚᱦᱟᱨᱟᱢᱟ᱾ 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 ᱢᱟ, ᱛᱩᱞᱤ ᱯᱮ᱾ ᱵᱟᱝ ᱧᱩᱨᱩᱜᱼᱟ᱾ ᱟᱯᱮ ᱫᱚ ᱠᱩᱲᱤ ᱦᱚᱯᱚᱱ ᱫᱚ ᱪᱟᱞᱟᱜ ᱯᱮ, ᱪᱟᱞᱟᱜ ᱯᱮ, ᱪᱟᱞᱟᱜ ᱯᱮ, ᱪᱟᱞᱟᱜ ᱯᱮ᱾ ᱟᱭᱳ ᱦᱚᱲ ᱫᱚ ᱨᱩᱣᱟᱹᱲ ᱯᱮ᱾ ᱞᱮᱰᱤᱥ ᱥᱟᱦᱟᱜ᱾ ᱪᱚᱞᱚ ᱵᱚᱞᱚᱱ ᱯᱮ᱾ ᱢᱟᱹᱡᱷᱤ ᱯᱟᱨᱜᱟᱱᱟ, ᱫᱤᱥᱚᱢ ᱯᱟᱨᱜᱟᱱᱟ, ᱡᱩᱜᱽ ᱡᱩᱜᱽ ᱛᱟᱦᱮᱸ ᱠᱚᱜ ᱢᱟᱭ᱾ ᱛᱟᱦᱮᱸ ᱠᱚᱜ ᱢᱟᱭ, ᱛᱟᱦᱮᱸ ᱠᱚᱜ ᱢᱟᱭ᱾ ᱟᱢᱤᱡ ᱯᱟᱨᱜᱟᱱᱟ, ᱤᱧᱤᱡ ᱯᱟᱨᱜᱟᱱᱟ, ᱫᱤᱥᱚᱢ ᱯᱟᱨᱜᱟᱱᱟ, ᱡᱩᱜᱽ ᱡᱩᱜᱽ ᱡᱤᱭᱟᱹᱣ ᱛᱟᱦᱮᱸ ᱠᱚᱜ ᱢᱟᱭ᱾ ᱛᱟᱦᱮᱸ ᱠᱚᱜ ᱢᱟᱭ, ᱛᱟᱦᱮᱸ ᱠᱚᱜ ᱢᱟᱭ᱾ ᱟᱢᱤᱡ ᱯᱟᱨᱜᱟᱱᱟ, ᱤᱧᱤᱡ ᱯᱟᱨᱜᱟᱱᱟ, ᱫᱤᱥᱚᱢ ᱯᱟᱨᱜᱟᱱᱟ, ᱡᱩᱜᱽ ᱡᱩᱜᱽ ᱡᱤᱭᱟᱹᱣ ᱛᱟᱦᱮᱸ ᱠᱚᱜ ᱢᱟᱭ᱾ ᱛᱟᱦᱮᱸ ᱠᱚᱜ ᱢᱟᱭ, ᱛᱟᱦᱮᱸ ᱠᱚᱜ ᱢᱟᱭ᱾ ᱟᱢᱤᱡ ᱯᱟᱨᱜᱟᱱᱟ, ᱤᱧᱤᱡ ᱯᱟᱨᱜᱟᱱᱟ, ᱫᱤᱥᱚᱢ ᱯᱟᱨᱜᱟᱱᱟ, ᱡᱩᱜᱽ ᱡᱩᱜᱽ ᱡᱤᱭᱟᱹᱣ ᱛᱟᱦᱮᱸ ᱠᱚᱜ ᱢᱟᱭ᱾ ᱛᱟᱦᱮᱸ ᱠᱚᱜ ᱢᱟᱭ, ᱛᱟᱦᱮᱸ ᱠᱚᱜ ᱢᱟᱭ᱾ ᱟᱢᱤᱡ ᱯᱟᱨᱜᱟᱱᱟ, ᱤᱧᱤᱡ ᱯᱟᱨᱜᱟᱱᱟ, ᱫᱤᱥᱚᱢ ᱯᱟᱨᱜᱟᱱᱟ, ᱡᱩᱜᱽ ᱡᱩᱜᱽ ᱡᱤᱭᱟᱹᱣ ᱛᱟᱦᱮᱸ ᱠᱚᱜ ᱢᱟᱭ᱾ ᱛᱟᱦᱮᱸ ᱠᱚᱜ ᱢᱟᱭ, ᱛᱟᱦᱮᱸ ᱠᱚᱜ ᱢᱟᱭ᱾ ᱟᱢᱤᱡ ᱯᱟᱨᱜᱟᱱᱟ, ᱤᱧᱤᱡ ᱯᱟᱨᱜᱟᱱᱟ, ᱫᱤᱥᱚᱢ ᱯᱟᱨᱜᱟᱱᱟ, ᱡᱩᱜᱽ ᱡᱩᱜᱽ ᱡᱤᱭᱟᱹᱣ ᱛᱟᱦᱮᱸ ᱠᱚᱜ ᱢᱟᱭ᱾ ᱛᱟᱦᱮᱸ ᱠᱚᱜ ᱢᱟᱭ, ᱛᱟᱦᱮᱸ ᱠᱚᱜ ᱢᱟᱭ᱾ ᱦᱩᱭ ᱠᱟᱱᱟ ᱟᱫᱚ᱾ ᱵᱚᱞᱚ ᱦᱚᱨᱤ! ᱵᱚᱞᱚ ᱦᱚᱨᱤ! ᱵᱚᱞᱚ ᱦᱚᱨᱤ! ᱱᱟᱥᱮ, ᱱᱟᱥᱮ᱾ ᱢᱟ ᱮᱱᱠᱷᱟᱱ ᱛᱮᱦᱮᱧ ᱫᱚ ᱯᱟᱨᱜᱟᱱᱟ ᱟᱲᱟᱝ ᱪᱮᱱᱮᱞ ᱠᱷᱚᱱ ᱞᱮ ᱥᱚᱦᱚᱨ ᱥᱮᱴᱮᱨ ᱟᱠᱟᱱᱟ ᱥᱮᱢᱯᱩᱨ ᱟᱛᱳ ᱨᱮ, ᱡᱟᱦᱟᱸ ᱫᱚ ᱫᱤᱥᱚᱢ ᱯᱟᱨᱜᱟᱱᱟ ᱵᱟᱵᱟ ᱢᱟᱱᱚᱛᱟᱱ ᱱᱤᱛᱭᱟᱱᱚᱱᱫᱚ ᱦᱮᱢᱵᱨᱚᱢ ᱪᱟᱞᱟᱣ ᱟᱠᱟᱱᱟᱭ᱾ ᱛᱮᱦᱮᱧ ᱩᱱᱤ ᱢᱟᱨᱜᱷᱟᱹᱴᱤ ᱠᱚ ᱤᱫᱤ ᱠᱮᱫᱮᱭᱟ᱾ ᱟᱫᱚ ᱢᱟᱨᱜᱷᱟᱹᱴᱤ ᱤᱫᱤ ᱯᱚᱨ ᱜᱮ ᱛᱮᱦᱮᱧ ᱵᱚᱱ ᱧᱟᱢ ᱠᱟᱫᱮᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱩᱨᱵᱚ ᱢᱮᱫᱤᱱᱤᱯᱩᱨ ᱡᱮᱞᱟ ᱯᱟᱨᱜᱟᱱᱟ ᱵᱟᱵᱟ ᱢᱟᱱᱚᱛᱟᱱ ᱨᱚᱜᱷᱩᱱᱟᱛᱷ ᱦᱮᱢᱵᱨᱚᱢ᱾ ᱢᱟ ᱮᱱᱠᱷᱟᱱ ᱡᱮᱞᱟ ᱯᱟᱨᱜᱟᱱᱟ ᱵᱟᱵᱟ, ᱛᱮᱦᱮᱧ ᱦᱚᱸᱜᱼᱚᱭ ᱡᱮ ᱢᱤᱫᱴᱟᱝ ᱥᱟᱶᱛᱟ ᱥᱤᱧ ᱪᱟᱸᱫᱳ ᱫᱤᱥᱚᱢ ᱯᱟᱨᱜᱟᱱᱟ ᱵᱟᱵᱟ ᱛᱮᱦᱮᱧ ᱟᱵᱚ ᱛᱟᱞᱟ ᱠᱷᱚᱱᱮ ᱪᱟᱞᱟᱣ ᱮᱱᱟᱭ, ᱵᱟᱹᱜᱤᱭᱟᱫ ᱵᱚᱱᱟᱭ ᱦᱟᱱᱟᱯᱩᱨᱤ ᱨᱮ᱾ ᱢᱮᱱᱠᱷᱟᱱ ᱚᱱᱟ ᱵᱤᱥᱚᱭ ᱛᱮ ᱛᱮᱦᱮᱧ ᱡᱮ ᱦᱚᱸᱜᱼᱚᱭ ᱜᱚᱴᱟ ᱫᱤᱥᱚᱢ ᱦᱚᱲ ᱫᱩᱠ ᱠᱚ ᱟᱴᱠᱟᱨ ᱮᱫᱟ, ᱛᱮᱦᱮᱧ ᱱᱚᱣᱟ ᱵᱟᱝᱦᱟᱹᱴᱤᱧ ᱯᱩᱨ ᱢᱮᱫᱤᱱᱤᱯᱩᱨ ᱡᱮᱞᱟ ᱯᱟᱨᱜᱟᱱᱟ ᱵᱟᱵᱟ ᱦᱤᱥᱟᱹᱵ ᱛᱮ ᱪᱮᱫ ᱞᱮᱠᱟ ᱵᱤᱱ ᱞᱟᱹᱭᱮᱫ ᱛᱟᱵᱚᱱᱟ, ᱵᱟᱝ ᱪᱮᱫ ᱵᱤᱱ ᱵᱩᱡᱷᱟᱹᱣ ᱠᱮᱫ ᱛᱟᱵᱚᱱᱟ, ᱥᱟᱶᱛᱟ ᱨᱮᱱᱟᱜ ᱛᱤᱱᱟᱹᱜ ᱠᱷᱚᱛᱤᱭᱮᱱᱟ, ᱚᱱᱟ ᱵᱤᱥᱚᱭ ᱛᱮ ᱠᱟᱹᱴᱤᱡ ᱞᱟᱹᱭ ᱵᱤᱱ᱾ ᱡᱚᱦᱟᱨ ᱜᱮ᱾ ᱵᱟᱝᱦᱟᱹᱴᱤᱧ ᱢᱮᱫᱤᱱᱤᱯᱩᱨ ᱡᱮᱞᱟ ᱯᱟᱨᱜᱟᱱᱟ᱾ ᱛᱮᱦᱮᱧ ᱫᱤᱥᱚᱢ ᱯᱟᱨᱜᱟᱱᱟ ᱵᱟᱵᱟ ᱠᱷᱟᱹᱨᱟᱹᱭ ᱨᱮ ᱛᱤᱸᱜᱩ ᱟᱠᱟᱱᱟ᱾ ᱟᱨ ᱫᱩᱠ ᱨᱮᱭᱟᱜ ᱠᱷᱚᱵᱚᱨ ᱫᱚ ᱱᱚᱣᱟ ᱡᱮ ᱛᱮᱦᱮᱧ ᱫᱤᱥᱚᱢ ᱯᱟᱨᱜᱟᱱᱟ ᱵᱟᱵᱟ ᱱᱚᱣᱟ ᱫᱷᱩᱲᱤ ᱫᱷᱟᱹᱨᱛᱤ ᱵᱟᱹᱜᱤ ᱠᱟᱛᱮ ᱪᱮᱛᱟᱱ ᱫᱤᱥᱚᱢᱮ ᱥᱮᱱᱮᱱ ᱛᱟᱵᱚᱱᱟ᱾ ᱡᱟᱦᱟᱸᱭ ᱯᱟᱨᱜᱟᱱᱟ ᱫᱚ ᱵᱚᱸᱜᱟ ᱥᱚᱢᱟᱱ ᱦᱚᱲᱮ ᱛᱟᱦᱮᱸ ᱠᱟᱱ ᱛᱟᱵᱚᱱᱟ, ᱵᱚᱸᱜᱟ ᱞᱮᱠᱟᱜᱮ ᱛᱟᱦᱮᱸ ᱠᱟᱱ ᱛᱟᱵᱚᱱᱟᱭ, ᱛᱚ ᱛᱟᱦᱮᱱᱟ ᱟᱵᱚ ᱛᱟᱞᱟᱨᱮ᱾ ᱛᱚ ᱫᱤᱥᱚᱢ ᱯᱟᱨᱜᱟᱱᱟ ᱵᱟᱵᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱮᱨᱮᱫ ᱠᱟᱛᱮ ᱟᱹᱫᱤᱵᱟᱹᱥᱤ ᱠᱚ ᱨᱩᱠᱷᱤᱭᱟᱹ ᱞᱟᱹᱜᱤᱫ ᱛᱮ ᱡᱟᱦᱟᱸ ᱡᱟᱦᱟᱸ ᱠᱟᱹᱢᱤ ᱦᱚᱨᱟ ᱠᱚ ᱥᱟᱵ ᱞᱮᱫᱼᱟ, ᱟᱹᱰᱤ ᱛᱮᱫ ᱜᱮ ᱚᱱᱟ ᱫᱚ ᱥᱟᱨ ᱥᱟᱹᱜᱩᱱ ᱟᱠᱟᱱᱟ, ᱢᱮᱱᱠᱷᱟᱱ ᱡᱟᱦᱟᱸ ᱠᱟᱹᱢᱤ ᱦᱚᱨᱟ ᱠᱚ ᱱᱤᱛ ᱦᱚᱸ ᱛᱚᱸᱜᱮ ᱦᱮᱱᱟᱜ ᱜᱮᱭᱟ, ᱚᱱᱟ ᱠᱟᱹᱢᱤ ᱦᱚᱨᱟ ᱠᱚ ᱛᱮᱦᱮᱧ ᱟᱹᱠᱤᱱᱟᱜ ᱱᱚᱣᱟ ᱚᱲᱟᱜ ᱨᱮ ᱦᱮᱡ ᱠᱟᱛᱮ ᱱᱤᱭᱟᱹ ᱥᱚᱯᱚᱛ ᱞᱮ ᱦᱟᱛᱟᱣ ᱮᱫᱟ ᱟᱡᱟᱜ ᱜᱚᱡ ᱦᱚᱲᱢᱚ ᱥᱟᱢᱟᱝ ᱨᱮ, ᱡᱮ ᱟᱹᱠᱤᱱᱟᱜ ᱡᱟᱦᱟᱸ ᱠᱩᱠᱢᱩ ᱠᱚ ᱛᱟᱦᱮᱸ ᱠᱟᱱᱟ, ᱱᱚᱣᱟ ᱵᱷᱟᱨᱚᱛ ᱫᱤᱥᱚᱢ ᱨᱮ ᱟᱹᱫᱤᱵᱟᱹᱥᱤ ᱠᱚ ᱪᱮᱫ ᱞᱮᱠᱟᱛᱮ ᱵᱟᱧᱪᱟᱣ ᱠᱚ ᱛᱟᱦᱮᱱᱟ, ᱢᱟᱱ ᱥᱚᱱᱢᱟᱱ ᱟᱛᱮᱫ ᱟᱠᱚᱣᱟᱜ ᱦᱚᱠ ᱦᱤᱛ ᱨᱮ ᱡᱟᱦᱟᱸ ᱟᱹᱭᱫᱟᱹᱨ ᱠᱚ ᱦᱮᱱᱟᱜ ᱛᱟᱠᱚᱣᱟ ᱱᱚᱣᱟ ᱫᱷᱩᱲᱤ ᱫᱷᱟᱹᱨᱛᱤ ᱨᱮ ᱥᱮ ᱱᱚᱣᱟ ᱵᱷᱟᱨᱚᱛ ᱫᱤᱥᱚᱢ ᱨᱮ, ᱚᱱᱟ ᱠᱚ ᱡᱟᱦᱟᱸ ᱩᱴᱤ ᱩᱴᱤ ᱟᱹᱫᱟᱹᱭ ᱞᱟᱹᱜᱤᱫ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱹᱠᱤᱱᱟᱜ ᱠᱩᱠᱢᱩ ᱥᱟᱹᱨᱤ ᱞᱟᱹᱜᱤᱫ ᱦᱚᱸ ᱪᱷᱩᱴᱟᱹᱣ ᱨᱮᱜᱮ ᱛᱟᱦᱮᱱᱟ, ᱱᱚᱝᱠᱟᱱᱟᱜ ᱠᱟᱹᱨᱤ ᱨᱮ ᱦᱟᱛᱟᱣ ᱠᱮᱫᱟ᱾ ᱟᱪᱪᱷᱟ, ᱟᱨᱦᱚᱸ ᱞᱟᱹᱞᱟᱹᱭ ᱠᱟᱱᱟᱭ, ᱯᱟᱨᱜᱟᱱᱟ ᱟᱲᱟᱝ ᱪᱮᱱᱮᱞ ᱠᱷᱚᱱ ᱞᱮ ᱞᱟᱹᱞᱟᱹᱭ ᱠᱟᱱᱟ, ᱦᱚᱸᱜᱼᱚᱭ ᱡᱮ ᱱᱚᱣᱟ ᱦᱩᱫᱟᱹ ᱢᱟᱱᱮ ᱠᱷᱟᱹᱞᱤᱭᱮᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱫᱤᱥᱚᱢ ᱯᱟᱨᱜᱟᱱᱟ ᱯᱚᱫᱽ, ᱚᱱᱟ ᱦᱩᱫᱟᱹ ᱵᱤᱥᱚᱭ ᱛᱮ ᱡᱟᱦᱟᱱᱟᱜ ᱯᱮ ᱟᱞᱳᱪᱚᱱᱟ ᱠᱮᱫᱟ, ᱱᱚᱝᱠᱟᱱᱟᱜ ᱡᱟᱦᱟᱱᱟᱜ? ᱵᱟᱝᱟ, ᱱᱚᱝᱠᱟᱱᱟᱜ ᱠᱳᱱᱳ ᱟᱞᱳᱪᱚᱱᱟ ᱫᱚ ᱵᱟᱝ ᱦᱩᱭ ᱠᱟᱱᱟ ᱱᱤᱛ ᱚᱠᱛᱚ ᱨᱮᱫᱚ᱾ ᱪᱮᱫᱟᱜ ᱥᱮ ᱵᱟᱝ, ᱱᱚᱣᱟ ᱫᱚ ᱱᱮᱥᱱᱟᱞ ᱠᱚᱢᱤᱴᱤ ᱦᱮᱱᱟᱜ ᱠᱚᱣᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱚᱱᱟ ᱫᱚ ᱩᱱᱠᱩ ᱠᱚ ᱪᱤᱱᱛᱟᱹ ᱵᱷᱟᱵᱽᱱᱟᱭᱟ᱾ ᱡᱩᱫᱤ ᱚᱱᱟ ᱫᱚ ᱯᱨᱚᱛᱤᱴᱤ ᱯᱚᱱᱚᱛ ᱥᱮ ᱦᱚᱱᱚᱛ ᱠᱚ ᱨᱮᱱ ᱯᱟᱨᱜᱟᱱᱟ ᱵᱟᱵᱟ ᱠᱚ ᱴᱷᱮᱱ ᱠᱷᱚᱵᱚᱨ ᱠᱚ ᱥᱮᱴᱮᱨᱚᱜᱼᱟ, ᱱᱤᱥᱪᱚᱭ ᱟᱞᱮ ᱚᱱᱠᱟᱱᱟᱜ ᱫᱤᱥ ᱦᱩᱫᱤᱥ ᱥᱮ ᱜᱚᱲᱚ ᱥᱚᱯᱚᱦᱚᱫ ᱫᱚᱞᱮ ᱮᱢ ᱞᱮ ᱛᱟᱦᱮᱱᱟ᱾ ᱯᱚᱨᱚᱵᱚᱨᱛᱤ ᱡᱟᱦᱟᱸᱭ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱢᱩᱠᱷᱤᱭᱟᱹ ᱞᱮᱠᱟᱛᱮ ᱛᱤᱸᱜᱩᱱᱟᱭ, ᱚᱱᱟ ᱫᱚ ᱫᱤᱥᱚᱢ ᱠᱚᱢᱤᱴᱤ ᱦᱮᱱᱟᱜ ᱠᱚᱣᱟ, ᱱᱮᱥᱱᱟᱞ ᱠᱚᱢᱤᱴᱤ ᱦᱮᱱᱟᱜ ᱠᱚᱣᱟ, ᱥᱟᱶᱛᱮ ᱵᱤᱵᱷᱤᱱᱱᱚ ᱥᱴᱮᱴ ᱨᱮᱱ ᱯᱟᱨᱜᱟᱱᱟ ᱵᱟᱵᱟ ᱠᱚ ᱦᱮᱱᱟᱜ ᱠᱚᱣᱟ, ᱵᱤᱵᱷᱤᱱᱱᱚ ᱥᱴᱮᱴ ᱨᱮᱱ ᱡᱮᱞᱟ ᱯᱟᱨᱜᱟᱱᱟ ᱵᱟᱵᱟ ᱠᱚ ᱦᱮᱱᱟᱜ ᱠᱚᱣᱟ, ᱟᱨ ᱢᱩᱞᱩᱠ ᱯᱟᱨᱜᱟᱱᱟ ᱵᱟᱵᱟ ᱠᱚ ᱦᱮᱱᱟᱜ ᱠᱚᱣᱟ᱾ ᱡᱷᱚᱛᱚ ᱦᱚᱲᱟᱜ ᱢᱚᱪᱟ ᱠᱷᱚᱱ ᱜᱮ ᱨᱟᱠᱟᱵ ᱦᱤᱡᱩᱜᱼᱟ ᱦᱟᱸᱜ, ᱦᱚᱭᱛᱳ ᱡᱟᱦᱟᱸᱭ ᱜᱮ ᱦᱟᱸᱜ ᱱᱚᱣᱟ ᱯᱚᱫᱽ ᱨᱮ ᱛᱟᱦᱮᱱᱟᱭ ᱥᱮ ᱛᱟᱦᱮᱸ ᱫᱚ ᱞᱟᱹᱠᱛᱤ ᱦᱮᱱᱟᱜ ᱜᱮᱭᱟ, ᱯᱚᱫᱽ ᱥᱩᱱᱱᱚ ᱫᱚ ᱵᱟᱝ ᱛᱟᱦᱮᱱᱟ᱾ ᱛᱚ ᱱᱤᱛᱚᱜ ᱡᱟᱦᱟᱸ ᱯᱚᱫᱽ ᱥᱩᱱᱱᱚᱭᱮᱱᱟ, ᱱᱚᱣᱟ ᱫᱚ ᱟᱹᱰᱤ ᱢᱟᱨᱟᱝ ᱥᱩᱱᱱᱚ ᱛᱮᱭᱟᱨᱮᱱᱟ᱾ ᱱᱚᱣᱟ ᱥᱩᱱᱱᱚ ᱥᱛᱷᱟᱱ ᱫᱚ, ᱱᱚᱣᱟ ᱯᱩᱨᱩᱱ ᱞᱟᱹᱜᱤᱫ ᱵᱤᱠᱚᱞᱯᱚ ᱦᱚᱲ ᱫᱚ ᱦᱚᱭᱛᱳ ᱱᱤᱭᱟᱹ ᱚᱠᱛᱚ ᱨᱮᱫᱚ ᱵᱷᱟᱨᱚᱛ ᱫᱤᱥᱚᱢ ᱨᱮᱫᱚ ᱟᱹᱣᱨᱤ ᱠᱚ ᱡᱟᱱᱟᱢᱚᱜᱼᱟ, ᱢᱮᱱᱠᱷᱟᱱ ᱛᱮᱭᱟᱨ ᱠᱚ ᱦᱩᱭᱩᱜᱼᱟ ᱛᱟᱵᱚᱱᱟ ᱟᱵᱚᱣᱟᱜ ᱚᱫᱷᱤᱠᱟᱨ ᱵᱟᱧᱪᱟᱣ ᱞᱟᱹᱜᱤᱫ ᱛᱮ, ᱟᱵᱚᱣᱟᱜ ᱢᱟᱹᱱ ᱥᱚᱱᱢᱟᱱ ᱵᱟᱧᱪᱟᱣ ᱞᱟᱹᱜᱤᱫ, ᱟᱵᱚᱣᱟᱜ ᱞᱟᱭᱼᱞᱟᱠᱪᱟᱨ ᱫᱷᱚᱨᱚᱢ ᱠᱚᱨᱚᱢ ᱵᱟᱧᱪᱟᱣ ᱞᱟᱹᱜᱤᱫ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱮᱴᱮᱡ ᱞᱟᱹᱜᱤᱫ ᱛᱮ ᱱᱚᱝᱠᱟᱱᱤᱡ ᱡᱟᱦᱟᱸᱭ ᱜᱮ ᱟᱵᱚ ᱯᱟᱨᱜᱟᱱᱟ ᱵᱟᱪᱷᱟᱣ ᱛᱮᱜᱮ ᱦᱩᱭ ᱟᱵᱚᱱᱟ, ᱚᱱᱟ ᱫᱚ ᱦᱟᱸᱜ ᱥᱚᱢᱚᱭ ᱜᱮ ᱞᱟᱹᱭᱟᱭ᱾ ᱫᱤᱥᱚᱢ ᱯᱟᱨᱜᱟᱱᱟ ᱵᱟᱵᱟ ᱢᱟᱱᱚᱛᱟᱱ ᱱᱤᱛᱭᱟᱱᱚᱱᱫᱚ ᱦᱮᱢᱵᱨᱚᱢ, ᱡᱟᱦᱟᱸ ᱢᱩᱪᱟᱹᱫ ᱠᱟᱛᱷᱟ ᱟᱢ ᱛᱤᱥᱮ ᱨᱚᱲ ᱠᱟᱜ ᱢᱮᱭᱟ, ᱵᱟᱝ ᱚᱱᱟ ᱟᱢᱟᱜ ᱡᱷᱚᱛᱚ ᱠᱷᱚᱱ ᱩᱱᱤᱭᱟᱜ ᱵᱷᱟᱜᱮ ᱫᱤᱥ ᱦᱩᱫᱤᱥᱮ ᱮᱢ ᱠᱟᱜ ᱢᱮᱭᱟ, ᱵᱟᱝ ᱚᱱᱠᱟᱱᱟᱜ ᱢᱤᱫᱴᱟᱝ ᱵᱟᱨᱭᱟ ᱠᱟᱛᱷᱟ? ᱦᱮᱸ, ᱱᱚᱣᱟ ᱫᱚ ᱫᱤᱱ 15 ᱞᱟᱦᱟᱨᱮ ᱨᱚᱯᱚᱲ ᱦᱩᱭ ᱞᱮᱱ ᱛᱟᱦᱮᱸᱫ᱾ ᱨᱚᱯᱚᱲ ᱛᱟᱞᱟᱛᱮ ᱱᱤᱭᱟᱹ ᱠᱟᱛᱷᱟ ᱜᱮ ᱞᱟᱹᱭ ᱞᱮᱫ ᱛᱟᱦᱮᱸᱫ ᱯᱟᱨᱜᱟᱱᱟ ᱵᱟᱵᱟ, ᱡᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱟᱵᱚ ᱱᱚᱣᱟᱭ ᱛᱮᱭᱟᱨ ᱦᱚᱴᱚ ᱟᱠᱟᱫ ᱵᱚᱱᱟ, ᱟᱵᱚᱣᱟᱜ ᱚᱞ ᱪᱤᱠᱤ, ᱟᱨ ᱱᱚᱣᱟ ᱫᱚ ᱟᱹᱰᱤ ᱢᱟᱨᱟᱝ ᱡᱤᱱᱤᱥ ᱠᱟᱱ ᱛᱟᱵᱚᱱᱟ᱾ ᱟᱨ ᱱᱚᱣᱟ ᱫᱚ ᱟᱯᱮ ᱩᱭᱦᱟᱹᱨ ᱛᱟᱵᱚᱱ ᱯᱮ, ᱟᱨ ᱱᱚᱣᱟ ᱫᱚ ᱩᱯᱨᱩᱢᱮ ᱛᱟᱵᱚᱱ ᱯᱮ᱾ ᱩᱱᱤ ᱫᱚ ᱵᱚᱸᱜᱟ ᱥᱚᱢᱟᱱ ᱦᱚᱲ ᱠᱟᱱᱟᱭ᱾ ᱩᱱᱤ ᱫᱚ ᱫᱤᱱᱟᱹᱢ ᱜᱮ ᱩᱱᱤ ᱫᱚ ᱵᱚᱸᱜᱟ ᱞᱮᱠᱟ ᱢᱟᱱᱟᱣ ᱜᱮ ᱞᱟᱹᱠᱛᱤ ᱦᱮᱱᱟᱜ ᱛᱟᱯᱮᱭᱟ᱾ ᱱᱤᱭᱟᱹ ᱠᱟᱛᱷᱟ ᱠᱤᱱᱛᱩ ᱩᱱᱤ ᱫᱚᱭ ᱞᱟᱹᱭ ᱦᱚᱴᱚ ᱟᱠᱟᱫᱼᱟ, ᱱᱚᱝᱠᱟᱱᱟᱜ ᱠᱟᱛᱷᱟ ᱫᱚ᱾ ᱟᱨ ᱟᱵᱚᱨᱮᱱ ᱡᱟᱦᱟᱸᱭ ᱦᱩᱞᱜᱟᱹᱨᱭᱟᱹ ᱠᱚ ᱦᱮᱱᱟᱜ ᱠᱚᱣᱟ, ᱱᱩᱠᱩ ᱠᱚᱫᱚ ᱡᱟᱛᱮ ᱢᱟᱹᱱ ᱥᱚᱱᱢᱟᱱ ᱴᱷᱤᱠ ᱥᱟᱺᱦᱤᱡ ᱠᱚ ᱧᱟᱢ ᱢᱟ, ᱟᱹᱛᱩ ᱫᱤᱥᱚᱢ ᱨᱮ ᱟᱯᱮ ᱠᱚ ᱯᱟᱨᱜᱟᱱᱟ ᱟᱠᱟᱱᱟ ᱯᱮ, ᱟᱵᱚᱨᱮᱱ ᱦᱚᱲ ᱴᱷᱮᱱ ᱱᱚᱣᱟ ᱠᱟᱛᱷᱟ ᱠᱚ ᱯᱟᱥᱱᱟᱣ ᱦᱩᱭᱩᱜ ᱛᱟᱵᱚᱱᱟ, ᱱᱩᱠᱩᱣᱟᱜ ᱥᱟᱶᱛᱟ ᱪᱮᱛᱟᱱ ᱨᱮ, ᱫᱷᱚᱨᱚᱢ ᱪᱮᱛᱟᱱ ᱨᱮ, ᱫᱤᱥᱚᱢ ᱨᱮ ᱪᱮᱫ ᱮᱱᱮᱢ ᱦᱮᱱᱟᱜ ᱛᱟᱵᱚᱱᱟ, ᱱᱚᱣᱟ ᱠᱟᱛᱷᱟ ᱠᱚᱫᱚ ᱢᱩᱪᱟᱹᱫ ᱵᱮᱲᱟ ᱨᱮ ᱞᱟᱹᱭ ᱫᱚ ᱞᱟᱹᱭ ᱦᱚᱴᱚ ᱟᱠᱟᱫ ᱞᱮ᱾ ᱟᱹᱰᱤ ᱠᱟᱫᱮᱭᱟ᱾ ᱛᱮᱦᱮᱧ ᱥᱮᱢᱯᱩᱨ ᱟᱛᱳ ᱨᱮ, ᱡᱟᱦᱟᱸ ᱥᱤᱞᱫᱟᱹ ᱟᱛᱳ ᱡᱟᱯᱟᱜ ᱥᱮᱢᱯᱩᱨ ᱟᱛᱳ ᱨᱮ ᱫᱤᱥᱚᱢ ᱯᱟᱨᱜᱟᱱᱟ ᱵᱟᱵᱟ ᱚᱲᱟᱜ ᱨᱮ, ᱡᱟᱦᱟᱸ ᱫᱚ ᱛᱮᱦᱮᱧ ᱫᱤᱥᱚᱢ ᱯᱟᱨᱜᱟᱱᱟ ᱵᱟᱵᱟᱭ ᱵᱚᱸᱜᱟ ᱛᱟᱞᱟᱭᱮᱱ, ᱩᱱᱤᱭᱟᱜ ᱜᱮ ᱢᱟᱨᱜᱷᱟᱹᱴᱤ ᱨᱮ ᱤᱫᱤ ᱦᱚᱴᱚ ᱠᱟᱛᱮ ᱛᱮᱦᱮᱧ ᱠᱚ ᱵᱚᱱ ᱧᱟᱢ ᱠᱟᱫᱮᱭᱟ, ᱦᱩᱜᱽᱞᱤ ᱡᱮᱞᱟ ᱯᱟᱨᱜᱟᱱᱟ ᱵᱟᱵᱟ᱾ ᱟᱪᱪᱷᱟ, ᱦᱩᱜᱽᱞᱤ ᱡᱮᱞᱟ ᱯᱟᱨᱜᱟᱱᱟ ᱵᱟᱵᱟ, ᱢᱟᱱᱮ ᱦᱚᱸᱜᱼᱚᱭ ᱡᱮ ᱫᱤᱥᱚᱢ ᱯᱟᱨᱜᱟᱱᱟᱭ ᱪᱟᱞᱟᱣ ᱮᱱᱟᱭ, ᱟᱫᱚ ᱱᱚᱣᱟ ᱪᱟᱞᱟᱣ ᱠᱟᱛᱮ ᱟᱢ ᱥᱮᱴᱮᱨ ᱟᱠᱟᱱ ᱛᱟᱵᱚᱱᱟ, ᱮᱵᱚᱝ ᱪᱮᱫ ᱞᱮᱠᱟ ᱠᱟᱛᱮᱢ ᱥᱮᱴᱮᱨ ᱟᱠᱟᱱᱟ ᱮᱵᱚᱝ ᱱᱚᱣᱟ ᱫᱤᱥᱚᱢ ᱯᱟᱨᱜᱟᱱᱟ ᱵᱤᱥᱚᱭ ᱛᱮ ᱟᱢ ᱢᱤᱫ ᱵᱟᱨ ᱠᱟᱛᱷᱟ ᱞᱟᱹᱭ ᱛᱟᱵᱚᱱ ᱢᱮ᱾ ᱢᱟ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱱᱚᱢᱨᱚ ᱪᱚᱨᱚᱱ ᱦᱟᱸᱥᱫᱟ, ᱦᱩᱜᱽᱞᱤ ᱡᱮᱞᱟ ᱯᱟᱨᱜᱟᱱᱟ᱾ ᱟᱫᱚ ᱥᱟᱶᱛᱟ ᱥᱤᱧ ᱪᱟᱸᱫᱚ ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢ ᱜᱚᱢᱠᱮ ᱛᱤᱠᱤᱱ ᱵᱟᱞᱮ ᱢᱟᱦᱟ ᱥᱤᱢᱨᱟᱜ ᱚᱠᱛᱮ ᱠᱤᱱ ᱵᱟᱹᱜᱤᱭᱟᱫ ᱵᱚᱣᱟ᱾ ᱟᱫᱚ ᱤᱧ ᱦᱩᱜᱽᱞᱤ ᱡᱮᱞᱟ ᱯᱟᱦᱴᱟ ᱠᱷᱚᱱ ᱫᱚ ᱱᱚᱣᱟ ᱜᱤᱧ ᱟᱥᱚᱜ ᱠᱟᱱᱟ, ᱵᱟᱞᱮ ᱢᱟᱦᱟ ᱨᱮᱠᱤᱱ ᱵᱟᱹᱜᱤ ᱟᱠᱟᱫ ᱵᱚᱣᱟ, ᱟᱵᱚᱣᱟᱜ ᱱᱚᱣᱟ ᱛᱟᱢᱟᱢ ᱫᱷᱟᱹᱨᱛᱤ ᱯᱩᱨᱤ ᱥᱮ ᱵᱟᱠᱷᱟᱱ ᱯᱚᱥᱪᱤᱢ ᱵᱟᱝᱞᱟ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ ᱨᱮ ᱱᱩᱭ ᱜᱚᱢᱠᱮ ᱞᱮᱠᱟᱱ ᱠᱚ ᱟᱨᱦᱚᱸ ᱟᱹᱰᱤ ᱟᱭᱢᱟ ᱜᱤᱫᱟᱹᱨ ᱠᱚ ᱡᱟᱱᱟᱢᱚᱜᱼᱟ ᱟᱨ ᱟᱵᱚᱣᱟᱜ ᱥᱟᱱᱟᱢ ᱞᱮᱠᱟᱱᱟᱜ ᱛᱟᱭᱚᱢ ᱫᱟᱨᱟᱢ ᱨᱮᱱᱟᱜ ᱡᱟᱦᱟᱸ ᱮᱴᱠᱮᱴᱚᱬᱮ ᱢᱮᱱᱟᱜᱼᱟ, ᱱᱚᱣᱟ ᱠᱚ ᱩᱱᱠᱩ ᱠᱚ ᱥᱚᱞᱦᱮ ᱫᱟᱲᱮᱭᱟᱜᱼᱟ, ᱱᱚᱣᱟ ᱤᱧᱟᱹᱜ ᱟᱸᱥ ᱢᱮᱱᱟᱜᱼᱟ᱾ ᱟᱨ ᱩᱱᱤ ᱛᱮᱦᱮᱧ ᱟᱵᱚᱭ ᱵᱟᱹᱜᱤ ᱟᱠᱟᱫ ᱵᱚ ᱨᱮᱦᱚᱸ, ᱟᱵᱚ ᱛᱟᱞᱟ ᱨᱮᱫᱚ ᱡᱟᱦᱟᱸᱭ ᱡᱩᱜᱽ ᱞᱟᱹᱜᱤᱫ ᱥᱟᱶᱛᱮ ᱛᱟᱦᱮᱱᱟᱭ ᱟᱨ ᱟᱵᱚ ᱥᱚᱨᱚᱜᱽ ᱯᱩᱨᱤ ᱠᱷᱚᱱᱟᱜ ᱛᱷᱩᱢ ᱦᱚᱸᱭ ᱪᱟᱞ ᱟᱵᱚᱣᱟ, ᱱᱚᱣᱟ ᱜᱮ ᱤᱧᱤᱧ ᱟᱥᱚᱜ ᱠᱟᱱᱟ᱾ ᱢᱟ ᱮᱱᱠᱷᱟᱱ, ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾